ᱛᱮᱦᱮᱧ ᱥᱟᱞᱟᱜ ᱵᱟᱨᱥᱤᱧ ᱱᱟᱦᱟᱜ ᱦᱩᱭᱩᱜ ᱠᱟᱱᱟ, ᱥᱚᱨᱵᱷᱮ ᱠᱟᱹᱢᱤᱧ ᱠᱟᱹᱢᱤ ᱠᱟᱱᱟ᱾ ᱱᱚᱜᱼᱚᱭ ᱛᱤᱧ ᱪᱟᱛᱚᱢ, ᱱᱚᱜᱼᱚᱭ ᱱᱟᱦᱟᱜ ᱢᱳᱵᱟᱭᱤᱞ ᱛᱮᱜᱮ ᱱᱟᱦᱟᱜ ᱤᱧ ᱥᱚᱨᱵᱷᱮᱭᱟ᱾ ᱛᱚ ᱫᱤᱱ ᱠᱟᱞᱚᱢ ᱞᱮᱠᱟᱜᱮ ᱱᱮᱥ ᱦᱚᱸ ᱱᱟᱦᱟᱜ ᱥᱚᱨᱵᱷᱮ ᱠᱟᱹᱢᱤ ᱠᱚ ᱮᱢ ᱟᱠᱟᱫ ᱞᱮᱭᱟ᱾ ᱟᱨ ᱢᱚᱡᱷᱤ ᱨᱮ ᱢᱤᱫ ᱫᱤᱱ ᱞᱮ ᱪᱟᱞᱟᱣ ᱞᱮᱱ ᱛᱟᱦᱮᱸᱫ ᱵᱞᱚᱠ ᱛᱮ, ᱟᱨ ᱚᱱᱟ ᱵᱟᱠᱷᱨᱟ ᱴᱨᱮᱱᱤᱝ ᱠᱚᱠᱚ ᱮᱢ ᱟᱠᱟᱫ ᱞᱮᱭᱟ᱾ ᱟᱨ ᱛᱮᱦᱮᱧ ᱫᱚ ᱱᱟᱦᱟᱜ ᱥᱚᱨᱵᱷᱮ ᱠᱟᱹᱢᱤ ᱵᱚ ᱥᱮᱱᱚᱜ ᱠᱟᱱᱟ, ᱱᱚᱣᱟ ᱵᱟᱹᱫᱽ ᱴᱟᱺᱰᱤ ᱱᱟᱦᱟᱜ ᱵᱚ ᱥᱚᱨᱵᱷᱮᱭᱟ᱾ ᱟᱨ ᱱᱚᱜᱼᱚ ᱱᱚᱝᱠᱟ ᱛᱮᱦᱮᱧ ᱠᱷᱚᱱ ᱵᱟᱨ ᱦᱟᱴ ᱜᱟᱱ ᱦᱩᱭᱩᱜ ᱠᱟᱱᱟ, ᱱᱚᱛᱮ ᱫᱚ ᱱᱟᱦᱟᱜ ᱮ ᱫᱟᱜᱮᱜᱼᱟ᱾ ᱛᱚ ᱥᱟᱱᱟᱢ ᱠᱚᱜᱮ ᱡᱚᱦᱟᱨ, ᱤᱧ ᱜᱮ ᱨᱚᱜᱷᱩᱱᱟᱛᱷ ᱥᱚᱨᱮᱱ, ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱫᱮᱞᱟ ᱵᱚ ᱛᱚᱵᱮ ᱛᱮᱦᱮᱧᱟᱜ ᱵᱷᱤᱰᱤᱭᱳ ᱵᱚ ᱮᱦᱚᱵ ᱞᱮᱜᱮ᱾ ᱟᱨ ᱱᱚᱜᱼᱚᱭ ᱵᱚ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱱᱟᱦᱟᱜ ᱱᱩᱱᱟᱹᱜ ᱰᱷᱮᱨ ᱫᱟᱜ ᱱᱟᱦᱟᱜ ᱞᱤᱸᱡᱤ ᱦᱤᱡᱩᱜ ᱠᱟᱱᱟ ᱵᱟᱹᱭᱦᱟᱹᱲ ᱠᱚᱛᱮ ᱦᱚᱸ, ᱵᱟᱹᱫᱽ ᱠᱚᱛᱮ ᱦᱚᱸ᱾ ᱟᱨ ᱱᱚᱜᱼᱚ ᱱᱚᱝᱠᱟ ᱫᱷᱟᱨᱟ ᱱᱟᱦᱟᱜ ᱦᱩᱲᱩ ᱠᱚ ᱢᱮᱱᱟᱜᱼᱟ, ᱱᱚᱜᱼᱚ ᱱᱚᱣᱟ ᱦᱩᱲᱩ ᱜᱮ ᱱᱟᱦᱟᱜ ᱵᱚ ᱥᱚᱨᱵᱷᱮᱭᱟ᱾ ᱱᱚᱜᱼᱚ ᱱᱚᱝᱠᱟ ᱫᱚ ᱱᱟᱦᱟᱜ ᱦᱟᱹᱠᱩ ᱡᱟᱞᱟᱢ ᱠᱟᱱᱟ ᱱᱟᱦᱟᱜ ᱱᱩᱜᱼᱩ ᱱᱩᱭ ᱠᱚᱲᱟ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱨᱟᱥᱛᱟ ᱠᱚᱫᱚ ᱱᱟᱦᱟᱜ ᱱᱚᱜᱼᱚ ᱱᱚᱝᱠᱟ ᱞᱚᱥᱚᱫ ᱟᱠᱟᱱᱟ, ᱡᱷᱤᱴᱤᱠ ᱡᱷᱤᱴᱤᱠ ᱮ ᱫᱟᱜᱮᱜᱼᱟ ᱱᱤᱛᱚᱝ ᱦᱚᱸ᱾ ᱛᱚ ᱫᱮᱞᱟ ᱵᱚ ᱱᱤᱛᱚᱝ ᱫᱚ ᱦᱟᱱᱟ ᱵᱟᱹᱫᱽ ᱴᱟᱺᱰᱤ ᱥᱮᱫ ᱵᱚ ᱪᱟᱞᱟᱣ ᱞᱮᱱ ᱜᱮ, ᱚᱱᱛᱮ ᱱᱟᱦᱟᱜ ᱵᱚ ᱥᱚᱨᱵᱷᱮᱭᱟ᱾ ᱱᱚᱜᱼᱚᱭ ᱱᱚᱝᱠᱟ ᱴᱨᱟᱠᱴᱚᱨ ᱥᱮᱱ ᱥᱮᱱᱛᱮ ᱰᱷᱚᱰᱟ ᱪᱟᱵᱟ ᱟᱠᱟᱫᱼᱟᱭ ᱱᱚᱣᱟ ᱯᱟᱦᱴᱟ ᱦᱚᱸ᱾ ᱱᱚᱜᱼᱚᱭ ᱱᱚᱝᱠᱟ ᱟᱵᱚ ᱦᱚᱲᱟᱜ ᱢᱤᱫᱴᱤᱡ ᱱᱚᱜᱼᱚ ᱱᱚᱣᱟ ᱚᱵᱷᱭᱟᱥ ᱢᱮᱱᱟᱜᱼᱟ, ᱱᱤᱠᱟᱹᱛᱮ ᱦᱚᱲ ᱵᱚ ᱦᱮᱡ ᱥᱮᱱᱚᱜ ᱨᱮᱦᱚᱸ ᱜᱮ ᱱᱚᱣᱟ ᱫᱟᱜ ᱡᱚᱢᱮ ᱟᱠᱟᱱᱟ ᱨᱟᱥᱛᱟ ᱛᱟᱞᱟᱨᱮ, ᱚᱱᱟ ᱦᱚᱸ ᱵᱟᱵᱚ ᱯᱷᱩᱲ ᱜᱤᱰᱤ ᱠᱟᱜᱼᱟ᱾ ᱱᱚᱜᱼᱚ ᱱᱚᱣᱟ ᱫᱟᱜ ᱠᱷᱟᱹᱛᱤᱨ ᱛᱮᱜᱮ ᱜᱚᱴᱟ ᱦᱚᱨ ᱞᱚᱥᱚᱫᱚᱜ ᱠᱟᱱᱟ᱾ ᱱᱚᱜᱼᱚᱭ ᱱᱚᱜᱼᱚ ᱱᱚᱝᱠᱟ ᱱᱤᱠᱟᱹ ᱛᱮᱜᱮ ᱵᱚ ᱦᱮᱡ ᱥᱮᱱᱚᱜᱼᱟ, ᱠᱤᱱᱛᱩ ᱚᱠᱚᱭ ᱦᱚᱸ ᱱᱚᱣᱟ ᱫᱚ ᱵᱟᱵᱚ ᱯᱷᱩᱲ ᱜᱤᱰᱤᱭᱟ᱾ ᱱᱚᱣᱟ ᱫᱟᱜ ᱨᱟᱥᱛᱟ ᱨᱮ ᱛᱟᱦᱮᱱ ᱠᱟᱱᱟ, ᱱᱚᱝᱠᱟ ᱛᱮᱜᱮ ᱵᱚ ᱦᱮᱡ ᱥᱮᱱᱚᱜ ᱠᱟᱱᱟ᱾ ᱱᱚᱜᱼᱚᱭ ᱱᱤᱛᱚᱝ ᱫᱚ ᱱᱚᱣᱟ ᱵᱟᱹᱫᱽ ᱛᱮ ᱥᱮᱱ ᱮᱱᱟ᱾ ᱡᱚᱛᱚ ᱦᱚᱲ ᱡᱮ ᱡᱟᱦᱟᱨ ᱫᱷᱚᱸᱫᱟ ᱨᱮ ᱡᱮ ᱡᱟᱦᱟᱨ ᱢᱮᱱᱟᱜ ᱵᱚᱱᱟ᱾ ᱮᱠᱷᱮᱱ ᱚᱥᱩᱵᱤᱫᱷᱟ ᱚᱠᱟᱨᱮ ᱦᱩᱭᱩᱜ ᱠᱟᱱᱟ ᱚᱸᱰᱮᱱᱟᱜ ᱱᱚᱛᱮ ᱱᱟᱦᱟᱜ ᱱᱤᱛᱚᱝ ᱫᱚᱵᱚ ᱥᱮᱱᱚᱜᱼᱟ, ᱱᱚᱣᱟ ᱯᱟᱥᱴᱟ, ᱱᱚᱣᱟ ᱵᱚᱲᱚ ᱪᱚᱠᱚ ᱟᱨ ᱵᱟᱝᱢᱟ ᱛᱤᱞᱯᱟᱹᱴᱤ ᱯᱟᱥᱴᱟ ᱱᱟᱦᱟᱜ ᱱᱤᱛᱚᱝ ᱫᱚᱵᱚ ᱥᱮᱱᱚᱜᱼᱟ᱾ ᱚᱱᱛᱮ ᱨᱮ ᱱᱟᱦᱟᱜ ᱵᱚ ᱥᱚᱨᱵᱷᱮᱭᱟ᱾ ᱛᱚ ᱪᱮᱫ ᱞᱮᱠᱟ ᱱᱟᱦᱟᱜ ᱤᱧ ᱥᱚᱨᱵᱷᱮᱭᱮᱜᱼᱟ ᱛᱮᱦᱮᱧᱟᱜ ᱵᱞᱚᱜ ᱨᱮ ᱱᱟᱦᱟᱜ, ᱚᱱᱟ ᱫᱚᱵᱚ ᱧᱮᱞᱟ᱾ ᱫᱮᱞᱟ ᱵᱚ ᱱᱤᱛᱚᱝ ᱫᱚ ᱵᱟᱹᱫᱽ ᱪᱮᱫ ᱞᱮᱠᱟᱧ ᱥᱚᱨᱵᱷᱮᱭᱮᱜᱼᱟ ᱚᱱᱟ ᱵᱚ ᱧᱮᱞ ᱞᱮᱜᱮ᱾ ᱯᱩᱭᱞᱩ ᱨᱮᱫᱚ ᱚᱱᱟ ᱞᱳᱠᱮᱥᱚᱱ ᱛᱮ ᱥᱮᱱ ᱠᱟᱛᱮ ᱤᱱᱟᱹ ᱛᱟᱭᱚᱢ ᱰᱤᱥᱴᱟᱱᱥ ᱟᱨ GPRS ᱟᱠᱩᱨᱮᱥᱤ 20 ᱢᱤᱴᱟᱨ ᱠᱷᱚᱱ ᱠᱚᱢ ᱛᱟᱦᱮᱱ ᱠᱷᱟᱱ ᱫᱚ ᱥᱚᱨᱵᱷᱮ ᱦᱩᱭ ᱫᱟᱲᱮᱭᱟᱜᱼᱟ᱾ ᱱᱮᱠᱥᱴ ᱵᱚ ᱢᱟᱨᱟᱣᱟ᱾ ᱛᱚ ᱱᱤᱛᱚᱝ ᱱᱟᱣᱟ ᱯᱮᱡᱽ ᱨᱮᱫᱚ ᱱᱟᱦᱟᱜ ᱮ ᱠᱩᱞᱤ ᱠᱟᱱᱟ, "Do you want to add cultivator?" ᱤᱭᱮᱥ, ᱟᱵᱚ ᱫᱚ ᱱᱳ ᱨᱮᱵᱚ ᱚᱛᱟᱭᱟ᱾ ᱱᱳ ᱨᱮ ᱚᱛᱟ ᱠᱟᱛᱮ ᱚᱱᱟ ᱟᱵᱚ ᱫᱚ Aadhaar is not available ᱵᱚ ᱚᱛᱟᱭᱟ᱾ ᱯᱚᱯ ᱚᱰᱚᱠᱚᱜᱼᱟ, ᱚᱱᱟ ᱤᱭᱮᱥ ᱠᱟᱛᱮ ᱱᱮᱠᱥᱴ ᱯᱮᱡᱽ ᱛᱮᱵᱚ ᱪᱟᱞᱟᱜᱼᱟ᱾ ᱱᱤᱛᱚᱝ ᱫᱚ ᱠᱩᱞᱤ ᱠᱟᱱᱟ land utilize for non agriculture purpose, ᱚᱱᱟ ᱫᱚᱵᱚ ᱱᱳᱭᱟ᱾ ᱛᱚ ᱱᱚᱣᱟ ᱱᱟᱣᱟ ᱯᱮᱡᱽ ᱨᱮᱫᱚ ᱠᱩᱞᱤ ᱠᱟᱱᱟ fallow and wastes vacant land, ᱱᱚᱣᱟ ᱫᱚᱵᱚ ᱱᱳᱭᱟ᱾ ᱤᱱᱟᱹ ᱯᱚᱨᱮ ᱱᱮᱠᱥᱴ ᱯᱮᱡᱽ ᱛᱮᱵᱚ ᱥᱮᱱᱚᱜᱼᱟ᱾ ᱱᱚᱣᱟ ᱱᱟᱣᱟ ᱯᱮᱡᱽ ᱨᱮᱫᱚ ᱠᱩᱞᱤ ᱠᱟᱱᱟ is there any area which is already harvest, ᱱᱚᱣᱟ ᱵᱚ ᱱᱳᱭᱟ᱾ ᱛᱚ ᱱᱚᱰᱮ ᱫᱚ ᱱᱤᱛᱚᱝ ᱫᱚ ᱠᱩᱞᱤ ᱠᱟᱱᱟ is there any perennial crop, ᱱᱚᱣᱟ ᱦᱚᱸᱵᱚ ᱱᱳᱭᱟ᱾ ᱤᱱᱟᱹ ᱯᱚᱨᱮ is there any biennial crop, ᱱᱚᱣᱟ ᱦᱚᱸᱵᱚ ᱱᱳᱭᱟ᱾ ᱟᱨ ᱤᱱᱟᱹ ᱯᱚᱨᱮ is there any seasonal crop, ᱱᱚᱣᱟ ᱫᱚᱵᱚ ᱤᱭᱮᱥᱟ, ᱤᱭᱮᱥ ᱴᱷᱮᱱ ᱜᱮ ᱢᱮᱱᱟᱜᱼᱟ᱾ ᱟᱨ ᱤᱱᱟᱹ ᱯᱚᱨᱮ ᱡᱚᱛᱚ ᱠᱷᱚᱱ ᱮᱦᱚᱵ ᱨᱮᱫᱚ ᱠᱨᱚᱯ ᱨᱮᱫᱚ ᱨᱟᱭᱤᱥ ᱵᱚ ᱯᱟᱱᱛᱮ ᱠᱟᱛᱮ ᱵᱚ ᱱᱚᱰᱮ ᱵᱚ ᱪᱩᱡᱟ᱾ ᱤᱱᱟᱹ ᱯᱚᱨᱮ ᱵᱷᱮᱨᱟᱭᱴᱤ ᱫᱚ HYV ᱚᱞ ᱠᱚᱜᱼᱟ ᱱᱟᱦᱟᱜ, ᱚᱱ ᱚᱱᱟ ᱵᱷᱮᱨᱟᱭᱴᱤ ᱵᱚ ᱮᱢᱟ᱾ ᱤᱱᱟᱹ ᱯᱚᱨᱮ ᱥᱳᱭᱤᱝ ᱰᱮᱴ ᱫᱚᱵᱚ ᱮᱢᱟ 28 ᱡᱩᱱ 2025᱾ ᱮᱨᱤᱭᱟ ᱫᱚ 0.1740 ᱟᱨ ᱤᱨᱤᱜᱮᱥᱚᱱ ᱴᱟᱭᱤᱯ ᱫᱚ ᱤᱨᱤᱜᱮᱴᱮᱰ ᱵᱚ ᱮᱢᱟ᱾ ᱟᱨ ᱤᱱᱟᱹ ᱯᱚᱨᱮ ᱥᱳᱨᱥᱮᱥ ᱚᱯᱷ ᱤᱨᱤᱜᱮᱥᱚᱱ ᱫᱚᱵᱚ ᱮᱢᱟ ᱠᱮᱱᱟᱞ ᱢᱮᱱᱛᱮ᱾ ᱛᱚ ᱱᱤᱛᱚᱝ ᱫᱚ ᱯᱮᱭᱟ ᱯᱷᱳᱴᱳ ᱤᱫᱤ ᱨᱮᱱᱟᱜ ᱚᱯᱥᱚᱱ ᱦᱮᱡ ᱮᱱᱟ᱾ ᱱᱚᱰᱮ ᱯᱷᱳᱴᱳ ᱵᱚ ᱤᱫᱤᱭᱟ ᱯᱮᱭᱟ, ᱫᱚᱥᱟᱨ ᱯᱷᱳᱴᱳ, ᱛᱚ ᱛᱮᱥᱟᱨ ᱯᱷᱳᱴᱳ ᱱᱟᱦᱟᱜ ᱱᱚᱜᱼᱚᱭ ᱤᱫᱤᱜ ᱠᱟᱱᱟ᱾ ᱛᱚ ᱱᱤᱛᱚᱝ ᱨᱤᱢᱟᱨᱠᱥ ᱨᱮᱫᱚ ᱳᱠᱮ ᱢᱟᱨᱟ ᱠᱟᱛᱮ ᱵᱚ ᱥᱮᱵᱷᱟ᱾ ᱱᱤᱛᱚᱝ ᱫᱚ ᱱᱮᱠᱥᱴ ᱵᱚ ᱢᱟᱨᱟᱣᱟ᱾ ᱤᱱᱟᱹ ᱯᱚᱨᱮ I have verified media file, ᱚᱱᱟ ᱨᱮ ᱴᱤᱠ ᱠᱟᱛᱮ ᱵᱚ ᱥᱮᱵᱷᱟ᱾ ᱱᱚᱜᱼᱚᱭ ᱱᱟᱦᱟᱜ ᱡᱟᱦᱟᱸ ᱱᱤᱛᱚᱝ ᱯᱞᱚᱴ ᱵᱚ ᱥᱚᱨᱵᱷᱮ ᱠᱮᱜᱼᱟ, ᱚᱱᱟ ᱨᱮᱱᱟᱜ ᱞᱳᱠᱮᱥᱚᱱ ᱱᱚᱜᱼᱚ ᱱᱚᱝᱠᱟ ᱫᱷᱟᱨᱟ ᱢᱮᱱᱟᱜᱼᱟ᱾ ᱱᱚᱰᱮ ᱫᱚ ᱵᱟᱹᱫᱽ ᱢᱮᱱᱟᱜᱼᱟ ᱛᱟᱞᱮ, ᱟᱨ ᱱᱚᱰᱮ ᱱᱟᱦᱟᱜ ᱵᱟᱹᱫᱽ ᱢᱮᱱᱟᱜᱼᱟ, ᱱᱚᱣᱟ ᱵᱟᱹᱫᱽ ᱟᱨ ᱨᱚᱦᱚᱭ ᱟᱠᱟᱱᱟ᱾ ᱟᱨ ᱱᱚᱣᱟ ᱨᱮᱱᱟᱜ ᱥᱚᱨᱵᱷᱮ ᱜᱮ ᱱᱟᱦᱟᱜ ᱱᱤᱛᱚᱝ ᱵᱚ ᱠᱚᱨᱟᱣ ᱠᱮᱜᱼᱟ᱾ 199 ᱱᱚᱢᱵᱚᱨ ᱯᱞᱚᱴ ᱠᱟᱱᱟ᱾ ᱟᱨ ᱱᱚᱜᱼᱚ ᱱᱚᱝᱠᱟ ᱫᱷᱟᱨᱟ ᱢᱮᱱᱟᱜᱼᱟ᱾ ᱱᱚᱣᱟ ᱫᱚ ᱱᱟᱦᱟᱜ ᱵᱟᱹᱫᱽ ᱵᱷᱤᱛᱨᱤ ᱨᱮ ᱢᱮᱱᱟᱜᱼᱟ, ᱪᱟᱨᱤᱯᱟᱠᱷᱚ ᱵᱟᱹᱫᱽ ᱢᱮᱱᱟᱜᱼᱟ᱾ ᱱᱚᱣᱟ ᱫᱚ ᱴᱚᱞᱟ ᱥᱩᱨ ᱵᱟᱹᱫᱽ ᱠᱟᱱᱟ ᱱᱟᱦᱟᱜ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱣᱟ ᱯᱞᱚᱴ ᱱᱟᱦᱟᱜ ᱱᱤᱛᱚᱝ ᱵᱚ ᱥᱚᱨᱵᱷᱮ ᱠᱮᱜᱼᱟ᱾ ᱟᱨ ᱱᱟᱦᱟᱜ ᱱᱟᱛᱮ ᱦᱚᱸ ᱱᱟᱦᱟᱜ ᱱᱤᱛᱚᱝ ᱫᱚᱵᱚ ᱥᱮᱱᱚᱜᱼᱟ᱾ ᱟᱨ ᱦᱩᱲᱩ ᱠᱚᱵᱚ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱝᱠᱟ ᱱᱟᱦᱟᱜ ᱦᱩᱭ ᱟᱠᱟᱱᱟ᱾ ᱛᱚ ᱱᱤᱛᱚᱝ ᱫᱚ ᱱᱟᱦᱟᱜ ᱨᱮᱞᱣᱮ ᱨᱳᱰ ᱤᱧ ᱥᱚᱨᱵᱷᱮᱭᱮᱜᱼᱟ᱾ ᱟᱨ ᱱᱚᱣᱟ ᱨᱮᱦᱚᱸ ᱚᱯᱥᱚᱱ ᱢᱮᱱᱟᱜᱼᱟ ᱡᱮ ᱱᱚᱱ ᱮᱜᱽᱨᱤᱠᱟᱞᱪᱟᱨ ᱵᱟᱠᱷᱨᱟ ᱦᱚᱸ ᱨᱟᱥᱛᱟ ᱠᱚ, ᱨᱳᱰ ᱠᱚ, ᱚᱲᱟᱜ ᱠᱚ ᱟᱨ ᱯᱩᱠᱷᱨᱤ ᱠᱚ ᱮᱢᱟᱱ ᱠᱚ ᱡᱟᱦᱟᱸ ᱱᱟᱦᱟᱜ ᱢᱮᱱᱟᱜᱼᱟ, ᱚᱱᱟ ᱠᱚ ᱵᱟᱠᱷᱨᱟ ᱦᱚᱸ ᱚᱯᱥᱚᱱ ᱢᱮᱱᱟᱜᱼᱟ᱾ ᱱᱚᱣᱟ ᱨᱮᱞᱣᱮ ᱨᱟᱥᱛᱟ ᱱᱟᱦᱟᱜ ᱪᱮᱫ ᱞᱮᱠᱟᱧ ᱥᱚᱨᱵᱷᱮᱭᱟ, ᱫᱮᱞᱟ ᱵᱚ ᱱᱤᱛᱚᱝ ᱫᱚ ᱚᱱᱟ ᱵᱚᱱ ᱧᱮᱞ ᱞᱮᱜᱮ᱾ ᱛᱚ ᱱᱚᱜᱼᱚ ᱱᱟ ᱢᱤᱫᱴᱤᱡ ᱱᱟᱦᱟᱜ ᱯᱞᱚᱴ ᱛᱤᱧ ᱦᱮᱡ ᱟᱠᱟᱱᱟ᱾ ᱱᱚᱣᱟ ᱫᱚ ᱦᱩᱭᱩᱜ ᱠᱟᱱᱟ 325 ᱱᱚᱢᱵᱚᱨ ᱯᱞᱚᱴ᱾ ᱟᱨ ᱚᱸᱰᱮ ᱱᱤᱛᱚᱝ ᱫᱚᱵᱚ ᱚᱛᱟᱭᱟ, 325 ᱱᱚᱢᱵᱚᱨ ᱯᱞᱚᱴ ᱱᱟᱦᱟᱜ ᱱᱤᱛᱚᱝ ᱫᱚᱵᱚ ᱥᱚᱨᱵᱷᱮᱭᱟ᱾ ᱛᱚ ᱱᱚᱣᱟ ᱫᱚ ᱱᱟᱦᱟᱜ ᱚᱱᱟᱵᱟᱫᱤ ᱠᱟᱱᱟ, ᱟᱵᱟᱫ ᱡᱳᱜᱽᱭᱚ ᱚᱱᱟᱵᱟᱫᱤ ᱠᱟᱱᱟ᱾ ᱟᱨ ᱚᱱᱟ ᱨᱮᱱᱟᱜ ᱞᱳᱠᱮᱥᱚᱱ ᱛᱮ ᱯᱩᱨᱟᱹᱧ ᱦᱮᱡ ᱟᱠᱟᱱᱟ᱾ ᱱᱚᱣᱟ ᱫᱚ ᱱᱚᱜᱼᱚᱭ ᱯᱩᱸᱰ ᱯᱩᱸᱰ ᱡᱟᱦᱟᱸ ᱵᱚ ᱧᱮᱞᱮᱜᱼᱟ, ᱱᱚᱣᱟ ᱫᱚ ᱱᱟᱦᱟᱜ ᱨᱮᱞᱣᱮ ᱨᱟᱥᱛᱟ ᱠᱟᱱᱟ ᱟᱨ ᱵᱟᱝᱢᱟ ᱨᱮᱞᱣᱮ ᱨᱩᱴ ᱠᱟᱱᱟ᱾ ᱱᱤᱛᱚᱝ ᱱᱚᱣᱟ ᱵᱚ ᱥᱚᱨᱵᱷᱮᱭᱟ᱾ ᱟᱨ ᱱᱚᱜᱼᱚᱭ ᱱᱟᱦᱟᱜ 4.16 ᱢᱤᱴᱟᱨ ᱰᱤᱥᱴᱟᱱᱥ ᱨᱮ ᱢᱮᱱᱟᱜ ᱵᱚᱱᱟ᱾ GPS ᱟᱠᱩᱨᱮᱥᱤ ᱫᱚ 3.41 ᱢᱤᱴᱟᱨ ᱨᱮ ᱢᱮᱱᱟᱜ ᱵᱚᱱᱟ᱾ ᱟᱨ ᱱᱤᱛᱚᱝ ᱱᱮᱠᱥᱴ ᱵᱚ ᱢᱟᱨᱟᱣᱟ᱾ Do you want to add cultivator? ᱱᱚᱣᱟ ᱫᱚ ᱱᱳ ᱵᱚ ᱢᱟᱨᱟᱣᱟ᱾ ᱱᱳ ᱢᱟᱨᱟᱣ ᱞᱮᱠᱷᱟᱱ ᱫᱚ ᱱᱟᱦᱟᱜ Aadhaar is not available R farmer is not available, ᱚᱱᱟ ᱚᱞ ᱟᱠᱟᱱᱟ ᱱᱟᱦᱟᱜ᱾ ᱛᱚ ᱟᱵᱚ Aadhaar is not available ᱵᱚ, ᱚᱱᱟ ᱵᱚ ᱚᱛᱟᱭᱟ᱾ ᱤᱱᱟᱹ ᱯᱚᱨᱮ ᱱᱮᱠᱥᱴ ᱵᱚ ᱚᱛᱟᱭᱟ᱾ ᱤᱱᱟᱹ ᱯᱚᱨᱮ ᱱᱚᱰᱮ ᱯᱚᱯ ᱟᱯ ᱚᱰᱚᱠᱚᱜᱼᱟ, ᱚᱱᱟ ᱫᱚ ᱳᱠᱮ ᱠᱟᱛᱮ ᱵᱚ ᱯᱟᱨᱚᱢᱚᱜᱼᱟ᱾ ᱛᱚ ᱱᱤᱛᱚᱝ ᱫᱚ ᱱᱟᱦᱟᱜ ᱟᱨ ᱢᱤᱫᱴᱤᱡ ᱯᱮᱡᱽ ᱛᱮᱵᱚ ᱦᱮᱡ ᱮᱱᱟ᱾ ᱱᱚᱣᱟ ᱫᱚ land utilize for non agriculture purpose, ᱚᱱᱟ ᱵᱟᱠᱷᱨᱟ ᱚᱱᱟᱭ ᱠᱩᱞᱤ ᱠᱟᱱᱟ ᱱᱟᱦᱟᱜ᱾ ᱚᱱᱟ ᱤᱭᱮᱥ ᱨᱮ ᱢᱮᱱᱟᱜᱼᱟ, ᱛᱚ ᱤᱭᱮᱥ ᱨᱮᱜᱮ ᱵᱚ ᱛᱟᱦᱮᱸ ᱦᱚᱪᱚᱜᱼᱟ᱾ ᱟᱨ ᱱᱚᱰᱮ ᱰᱨᱚᱯ ᱮᱱᱰ ᱰᱟᱣᱩᱱ ᱨᱮᱵᱚ ᱚᱛᱟᱭᱟ᱾ ᱚᱫᱚᱨ ᱤᱭᱩᱡᱮᱥ ᱨᱮ ᱱᱚᱜᱼᱚ ᱱᱚᱣᱟ ᱵᱚ ᱚᱛᱟᱭᱟ, ᱞᱟᱛᱟᱨ, ᱯᱩᱨᱟᱹ ᱞᱟᱛᱟᱨ ᱩᱛᱟᱹᱨ ᱨᱮᱱᱟᱜ᱾ ᱟᱨ ᱱᱤᱛᱚᱝ ᱫᱚ ᱮᱨᱤᱭᱟ ᱱᱟᱦᱟᱜ ᱵᱚ ᱚᱛᱟᱭᱟ 0.3238᱾ ᱛᱚ 32 ᱰᱤᱥᱢᱤᱞ ᱥᱚᱢᱛᱷᱤᱝ ᱱᱟᱦᱟᱜ ᱢᱮᱱᱟᱜᱼᱟ᱾ ᱱᱤᱛᱚᱝ ᱫᱚ ᱯᱷᱳᱴᱳ ᱵᱚ ᱤᱫᱤᱭᱟ᱾ ᱟᱨ ᱱᱟᱦᱟ ᱯᱟᱦᱴᱟ ᱦᱚᱸ ᱯᱷᱳᱴᱳ ᱵᱚ ᱤᱫᱤᱭᱟ ᱨᱮᱞᱣᱮ ᱨᱟᱥᱛᱟ ᱨᱮᱱᱟᱜ᱾ ᱛᱚ ᱱᱤᱛᱚᱝ ᱫᱚ ᱱᱚᱰᱮ ᱯᱮᱭᱟ ᱯᱷᱳᱴᱳ ᱤᱫᱤ ᱨᱮᱱᱟᱜ ᱚᱯᱥᱚᱱ ᱢᱮᱱᱟᱜᱼᱟ, ᱚᱱᱟ ᱵᱚ ᱤᱫᱤᱭᱟ᱾ ᱱᱤᱛᱚᱝ ᱫᱚ ᱨᱮᱞᱣᱮ ᱨᱳᱰ ᱢᱮᱱᱛᱮ ᱨᱤᱢᱟᱨᱠᱥ ᱨᱮᱫᱚ ᱵᱚ ᱚᱞᱟ᱾ ᱤᱱᱟᱹ ᱯᱚᱨᱮ ᱵᱚ ᱱᱮᱠᱥᱴᱟ᱾ ᱟᱨ ᱯᱷᱮᱞᱳ ᱮᱱᱰ ᱣᱮᱥᱴᱮᱡᱽ ᱵᱷᱮᱠᱮᱱᱴ ᱞᱮᱱᱰ ᱦᱚᱸ ᱱᱚᱣᱟ ᱫᱚᱵᱚ ᱱᱳᱭᱟ᱾ ᱤᱱᱟᱹ ᱯᱚᱨᱮ is there any area which is already harvest, ᱛᱚ ᱱᱚᱣᱟ ᱦᱚᱸᱵᱚ ᱱᱳᱭᱟ᱾ ᱟᱨ ᱱᱚᱜᱼᱚ ᱱᱚᱣᱟ ᱯᱮᱨᱮᱱᱟᱞ ᱠᱨᱚᱯ ᱦᱚᱸ ᱱᱚᱣᱟ ᱦᱚᱸᱵᱚ ᱱᱳᱭᱟ᱾ ᱟᱨ ᱵᱮᱱᱤᱭᱟᱞ ᱠᱨᱚᱯ ᱦᱚᱸᱵᱚ ᱱᱳᱭᱟ᱾ ᱟᱨ ᱥᱤᱡᱤᱱᱟᱞ ᱠᱨᱚᱯ ᱦᱚᱸᱵᱚ ᱱᱳᱭᱟ᱾ ᱤᱱᱟᱹ ᱯᱚᱨᱮ ᱱᱮᱠᱥᱴ ᱵᱚ ᱚᱛᱟᱭᱟ᱾ ᱤᱱᱟᱹ ᱯᱚᱨᱮ I have verified media file and other data, ᱚᱱᱟ ᱵᱚ ᱴᱤᱠ ᱛᱮ ᱱᱤᱛᱚᱝ ᱫᱚᱵᱚ ᱥᱮᱵᱟ᱾ ᱱᱚᱝᱠᱟ ᱠᱚᱨᱵᱷ ᱠᱟᱛᱮ ᱱᱟᱦᱟᱜ ᱤᱭᱟᱹ ᱫᱚ ᱢᱮᱱᱟᱜᱼᱟ, ᱨᱮᱞᱣᱮ ᱨᱟᱥᱛᱟ ᱫᱚ᱾ ᱟᱨ ᱱᱚᱜᱼᱚ ᱱᱚᱣᱟ ᱠᱚᱨᱮ ᱱᱟᱦᱟᱜ ᱱᱤᱛᱚᱝ ᱫᱚᱧ ᱥᱚᱨᱵᱷᱮ ᱠᱮᱜᱼᱟ, ᱱᱚᱜᱼᱚ ᱱᱚᱰᱮ ᱱᱤᱛᱚᱝ ᱤᱧ ᱥᱚᱨᱵᱷᱮᱭᱮᱫ ᱛᱟᱦᱮᱸᱫ᱾ ᱟᱨ ᱱᱤᱛᱚᱝ ᱫᱚ ᱱᱟᱦᱟᱜ ᱦᱟᱱᱟ ᱢᱟᱲᱟᱝ ᱥᱮᱫ ᱤᱧ ᱥᱮᱱᱚᱜᱼᱟ, ᱚᱱᱛᱮ ᱦᱚᱸ ᱟᱨᱦᱚᱸ ᱨᱮᱞᱣᱮ ᱨᱳᱰ ᱪᱮᱛᱟᱱ ᱨᱮᱜᱮ᱾ ᱟᱨ ᱱᱚᱜᱼᱚ ᱱᱚᱝᱠᱟ ᱩᱱᱟᱹᱜ ᱦᱚᱭᱨᱟᱱ ᱠᱟᱱᱟ᱾ ᱱᱚᱰᱮ ᱫᱚ ᱱᱟᱦᱟᱜ ᱰᱷᱚᱰᱟ ᱢᱮᱱᱟᱜᱼᱟ, ᱟᱨ ᱱᱚᱰᱮ ᱯᱩᱠᱷᱨᱤ ᱢᱮᱱᱟᱜᱼᱟ, ᱟᱨ ᱦᱟᱱᱟ ᱦᱟᱱᱛᱮ ᱫᱚ ᱱᱟᱦᱟᱜ ᱵᱟᱹᱫᱽ ᱴᱟᱺᱰᱤ ᱠᱚ ᱢᱮᱱᱟᱜᱼᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱨᱮᱞᱣᱮ ᱪᱮᱛᱟᱱ ᱠᱷᱚᱱ ᱱᱟᱦᱟᱜ ᱱᱚᱜᱼᱚ ᱱᱚᱝᱠᱟ᱾ ᱱᱚᱜᱼᱚ ᱱᱚᱣᱟ ᱫᱚ ᱱᱟᱦᱟᱜ ᱨᱟᱥᱚᱬ ᱟᱹᱛᱩ, ᱱᱚᱜᱼᱚ ᱱᱚᱰᱮ ᱥᱩᱨ ᱨᱮ ᱢᱮᱱᱟᱜᱼᱟ᱾ ᱱᱚᱜᱼᱚ ᱱᱚᱣᱟ ᱫᱚ ᱨᱟᱥᱚᱬ ᱟᱹᱛᱩ ᱠᱟᱱᱟ᱾ ᱟᱨ ᱱᱚᱜᱼᱚ ᱱᱚᱣᱟ ᱫᱚ ᱱᱟᱦᱟᱜ ᱨᱟᱥᱛᱟ, ᱨᱮᱞᱣᱮ ᱳᱵᱷᱟᱨ ᱵᱨᱤᱡᱽ ᱟᱨ ᱨᱟᱥᱛᱟ᱾ ᱟᱨ ᱚᱱᱮ ᱚᱱᱠᱟᱛᱮ ᱨᱟᱥᱛᱟ ᱥᱮᱱ ᱟᱠᱟᱱᱟ᱾ ᱚᱱᱟ ᱥᱩᱨ ᱨᱮᱜᱮ ᱚᱱᱟ ᱯᱩᱠᱷᱨᱤ ᱢᱮᱱᱟᱜᱼᱟ᱾ ᱟᱨ ᱱᱚᱛᱮ ᱱᱟᱦᱟᱜ ᱱᱤᱛᱚᱝ ᱫᱚᱧ ᱥᱚᱨᱵᱷᱮ ᱞᱟᱹᱜᱤᱫ ᱱᱟᱦᱟᱜ ᱱᱚᱛᱮ᱾ ᱛᱚ ᱠᱚᱱᱴᱤᱱᱤᱭᱩ ᱱᱟᱦᱟᱜ ᱛᱟᱵᱚᱱ ᱛᱟᱦᱮᱱ ᱯᱮ, ᱟᱨ ᱱᱚᱝᱠᱟ ᱜᱮ ᱟᱨᱦᱚᱸ ᱤᱱᱴᱟᱨᱮᱥᱴᱤᱝ ᱵᱷᱤᱰᱤᱭᱳ ᱧᱮᱞ ᱞᱟᱹᱜᱤᱫ ᱛᱮ ᱛᱟᱵᱚᱱ ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱱᱟᱦᱟᱜ ᱥᱟᱵᱥᱠᱨᱟᱭᱤᱵ ᱯᱮ, ᱟᱨ ᱵᱷᱤᱰᱤᱭᱳ ᱞᱟᱭᱤᱠ ᱯᱮ, ᱥᱮᱭᱟᱨ ᱯᱮ᱾ ᱛᱚ ᱛᱤᱱᱟᱹᱜ ᱜᱟᱱ ᱪᱚ ᱱᱟᱦᱟᱜ ᱢᱮᱱᱟᱜ ᱟᱠᱟᱫ ᱵᱚᱱᱟ, ᱵᱷᱤᱰᱤᱭᱳ ᱧᱮᱞ ᱫᱚᱵᱚ ᱧᱮᱞᱟ, ᱞᱟᱭᱤᱠ ᱦᱚᱸ ᱵᱟᱵᱚ ᱞᱟᱭᱤᱠᱟ ᱪᱮ ᱥᱮᱭᱟᱨ ᱦᱚᱸ ᱵᱟᱵᱚ ᱥᱮᱭᱟᱨᱟ᱾ ᱛᱚ ᱱᱚᱜᱼᱚ ᱱᱚᱝᱠᱟ ᱟᱹᱰᱤ ᱜᱮ ᱠᱚᱥᱴᱚ ᱠᱟᱱᱟ ᱵᱷᱤᱰᱤᱭᱳ ᱵᱮᱱᱟᱣ ᱠᱚᱦᱚᱸ, ᱟᱨ ᱤᱱᱟᱹᱜ ᱦᱚᱸ ᱵᱟᱯᱮ ᱥᱟᱯᱳᱨᱴ ᱵᱟᱲᱟᱧ ᱠᱷᱟᱱ ᱫᱚ ᱟᱨ ᱪᱮᱫ ᱞᱮᱠᱟᱨᱮ ᱟᱨᱦᱚᱸ ᱢᱳᱴᱤᱵᱷᱮᱥᱚᱱ ᱦᱤᱡᱩᱜᱼᱟ᱾ ᱛᱚ ᱠᱚᱱᱴᱤᱱᱤᱭᱩ ᱛᱟᱵᱚᱱ ᱛᱟᱦᱮᱱ ᱯᱮ ᱱᱟᱦᱟᱜ ᱵᱷᱤᱰᱤᱭᱳ ᱨᱮ᱾ ᱟᱨᱦᱚᱸ ᱱᱤᱛᱚᱝ ᱫᱚᱧ ᱥᱚᱨᱵᱷᱮ ᱧᱚᱜ ᱞᱮᱜᱮ᱾